ᱡᱤᱞᱤᱧ ᱡᱤᱞᱤᱧ ᱞᱮᱸᱰᱮᱫ ᱞᱮᱠᱟᱱ ᱫᱟᱠᱟ ᱫᱚ ᱵᱷᱟᱹᱭ᱾ ᱯᱷᱟᱥᱴ ᱴᱟᱭᱤᱢ ᱟᱹᱰᱤ ᱦᱟᱭ ᱯᱷᱟᱭᱤᱧ ᱡᱚᱢ ᱠᱮᱜᱼᱟ 500 ᱴᱟᱠᱟ ᱨᱮᱱᱟᱜ᱾ ᱦᱟᱺᱰᱤ ᱯᱟᱹᱨᱣᱟᱹ ᱡᱚᱢ ᱧᱩ ᱮᱱᱮᱡ ᱥᱮᱨᱮᱧ ᱛᱮᱜᱮ ᱱᱟᱦᱟᱜ ᱵᱚᱱ ᱵᱟᱹᱭ ᱠᱟᱠᱚ ᱠᱟᱱᱟ᱾ ᱱᱚᱣᱟ ᱠᱟᱛᱷᱟ ᱫᱚ ᱱᱟᱦᱟᱜ ᱵᱟᱵᱚᱱ ᱵᱟᱲᱟᱭ ᱦᱚᱪᱚᱭᱮᱫ ᱠᱚᱣᱟ ᱡᱮ 30 ᱡᱩᱱ ᱫᱚ ᱟᱵᱚᱣᱟᱜ ᱪᱮᱫ ᱫᱤᱱ ᱠᱟᱱᱟ, ᱦᱮᱸ? ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱫᱚ ᱛᱟᱵᱚᱱ ᱥᱮᱛᱟᱜ ᱨᱮ ᱛᱮᱦᱮᱧ ᱫᱚ ᱱᱟᱦᱟᱜ ᱱᱩᱜᱼᱩ ᱱᱩᱠᱤᱱ ᱵᱟᱨᱭᱟ, ᱟᱞᱮ ᱥᱮᱱ ᱫᱚ ᱱᱟᱦᱟᱜ ᱢᱟᱹᱜᱽᱨᱤ ᱦᱟᱹᱠᱩ ᱠᱚ ᱢᱮᱛᱟ ᱟᱠᱚᱣᱟ, ᱦᱮᱸ ᱪᱮ? ᱟᱫᱚ ᱵᱟᱨᱭᱟ ᱱᱟᱦᱟᱜ ᱦᱟᱛᱟᱣ ᱦᱩᱭ ᱠᱟᱱᱟ ᱟᱨ ᱵᱟᱹᱦᱩ ᱛᱟᱵᱚᱱ ᱦᱟᱱᱛᱮ ᱨᱮ ᱥᱮᱸᱜᱮᱞᱮ ᱡᱩᱞᱮᱜᱼᱟ᱾ ᱟᱫᱚ ᱤᱱᱟᱹᱛᱮ ᱤᱧ ᱱᱩᱠᱤᱱᱤᱧ ᱠᱟᱴᱤᱝ ᱜᱚᱫ ᱠᱟᱠᱤᱱᱟ᱾ ᱥᱮ ᱪᱮᱫ ᱮᱢ ᱞᱟᱹᱭᱮᱜᱼᱟ? ᱦᱳᱭ, ᱞᱚᱜᱚᱱ ᱞᱚᱜᱚᱱ ᱜᱮᱫ ᱠᱤᱱ ᱢᱮ᱾ ᱦᱳᱭ, ᱛᱮᱦᱮᱧ ᱫᱚ ᱱᱟᱦᱟᱜ 25 ᱡᱩᱱ 2025, ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱ ᱛᱟᱵᱚ, ᱟᱨ ᱥᱮᱛᱟᱜ ᱨᱮ ᱦᱟᱹᱠᱩ ᱥᱟᱞᱟ ᱠᱟᱛᱮᱧ ᱛᱩᱯᱩ ᱯᱷᱟᱨᱪᱟᱭᱮᱱ ᱛᱟᱵᱚ᱾ ᱟᱨ ᱛᱮᱦᱮᱧ ᱫᱚ ᱱᱟᱦᱟᱜ ᱥᱴᱩᱰᱤᱭᱳ ᱪᱟᱞᱟᱣ ᱨᱮᱱᱟᱜ ᱛᱟᱦᱮᱸ ᱠᱟᱱᱟ᱾ ᱦᱚᱞᱟ ᱢᱟᱦᱫᱮᱨ ᱫᱚ ᱡᱷᱟᱲᱜᱨᱟᱢ ᱥᱴᱩᱰᱤᱭᱳ ᱨᱮ ᱠᱟᱹᱢᱤ ᱦᱩᱭᱱᱟ, ᱟᱨ ᱛᱮᱦᱮᱧ ᱫᱚ ᱱᱟᱦᱟᱜ ᱪᱟᱠᱩᱞᱤᱭᱟᱹ ᱥᱮᱱ ᱪᱟᱞᱟᱣ ᱦᱩᱭᱩᱜᱼᱟ ᱢᱮᱱᱛᱮ᱾ ᱟᱫᱚ ᱛᱟᱵᱚᱱ ᱚᱲᱟᱜ ᱠᱟᱹᱢᱤ ᱪᱟᱹᱞᱩ ᱟᱠᱟᱱᱟ ᱪᱮᱛᱟᱱ ᱛᱟᱞᱟ, ᱟᱫᱚ ᱰᱷᱟᱥ ᱰᱷᱩᱥᱮᱜᱼᱟ ᱠᱚ ᱥᱮ, ᱟᱫᱚ ᱵᱷᱳᱠᱟᱞ ᱰᱚᱵ ᱠᱚ ᱵᱟᱭ ᱜᱟᱱᱚᱜᱼᱟ᱾ ᱚᱱᱟᱛᱮ ᱱᱟᱦᱟᱜ ᱟᱫᱚ ᱛᱮᱦᱮᱧ ᱫᱚ ᱱᱟᱦᱟᱜ ᱥᱴᱩᱰᱤᱭᱳ ᱫᱚ ᱱᱟᱦᱟᱜ ᱵᱚᱱ ᱠᱮᱱᱥᱮᱞ ᱠᱮᱜᱼᱟ᱾ ᱛᱮᱨᱮ ᱱᱚᱜᱼᱚᱭ ᱡᱚᱢᱟᱜ ᱨᱮᱰᱤᱭᱮᱱᱟ, ᱦᱟᱹᱠᱩ ᱟᱨ ᱦᱟᱹᱠᱩ ᱜᱮ᱾ ᱮᱱᱟᱝ ᱡᱟᱦᱟᱸᱧ ᱥᱟᱞᱟ ᱠᱮᱫ ᱠᱤᱱ ᱫᱚ ᱩᱱᱠᱤᱱ ᱦᱟᱹᱠᱩ, ᱦᱟᱹᱠᱩ ᱟᱨ ᱟᱹᱞᱩ᱾ ᱟᱨ ᱛᱟᱵᱚᱱ ᱵᱟᱹᱦᱩ ᱦᱚᱸ ᱪᱮᱫ ᱮᱢ ᱞᱟᱹᱭ ᱧᱚᱜᱟ ᱥᱮ? ᱤᱧ ᱫᱚ ᱪᱮᱫ ᱤᱧ ᱞᱟᱹᱭᱟ, ᱱᱚᱜᱼᱚᱭ ᱫᱟᱠᱟ ᱥᱟᱞᱟᱜ ᱡᱚᱢ ᱦᱩᱭᱩᱜᱼᱟ᱾ ᱦᱮᱸ, ᱦᱮᱸ᱾ ᱱᱤᱢᱵᱩ ᱟᱨ ᱵᱮᱨᱮᱞ ᱢᱟᱹᱨᱤᱪ ᱱᱟᱦᱟᱜ, ᱱᱤᱢᱵᱩᱭ ᱜᱮᱫᱟ ᱟᱨ ᱵᱮᱨᱮᱞ ᱢᱟᱹᱨᱤᱪ, ᱢᱟᱱᱮ ᱵᱩᱞᱩᱝ, ᱵᱮᱨᱮᱞ ᱢᱟᱹᱨᱤᱪ ᱵᱩᱞᱩᱝ ᱥᱟᱞᱟᱜ ᱥᱤᱯᱤ ᱧᱚᱜ ᱦᱩᱭᱩᱜᱼᱟ ᱟᱨ ᱠᱟᱵᱽᱡᱤ ᱜᱮᱫ ᱠᱟᱛᱮ ᱨᱚᱰᱚᱡ ᱦᱩᱭᱩᱜᱼᱟ ᱟᱨ ᱡᱚᱢ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱤᱧ ᱫᱮᱠᱷᱟᱣ ᱯᱮ ᱛᱟᱵᱚᱣᱟ ᱚᱵᱷᱤᱡᱤᱛ ᱵᱮᱴᱟ ᱞᱤᱧ ᱮᱰᱤᱴ ᱠᱟᱫᱮ ᱫᱚ᱾ ᱤᱱᱟᱹ ᱦᱤᱞᱳᱜ ᱱᱟᱦᱟᱜ ᱵᱟᱹᱦᱩ ᱢᱤᱫᱴᱟᱝ ᱦᱳᱴᱮᱞ ᱨᱤᱧ ᱡᱚᱢ ᱦᱚᱪᱚ ᱠᱟᱫᱮᱭᱟ᱾ ᱟᱨ ᱪᱮᱫ ᱤᱧ ᱡᱚᱢ ᱦᱚᱪᱚ ᱠᱟᱫᱮᱭᱟ ᱟᱨ ᱛᱤᱱᱟᱹᱜ ᱠᱚᱥᱴ ᱛᱟᱦᱮᱸ ᱠᱟᱱᱟ, ᱦᱮᱸ ᱪᱮ? ᱛᱚ ᱛᱟᱵᱚᱱ ᱵᱟᱹᱦᱩ ᱢᱟ ᱱᱟᱦᱟᱜ ᱫᱤᱱ ᱜᱮ ᱚᱲᱟᱜ ᱨᱮᱜᱮ ᱛᱟᱦᱮᱱᱟᱭ ᱥᱮ, ᱟᱫᱚ ᱚᱱᱠᱟᱱ ᱦᱳᱴᱮᱞ ᱨᱮᱫᱚ ᱱᱟᱦᱟᱜ ᱵᱟᱭ ᱡᱚᱢ ᱵᱟᱲᱟ ᱟᱠᱟᱫᱼᱟ, ᱦᱮᱸ ᱪᱮ? ᱟᱨ ᱚᱱᱠᱟᱱ ᱪᱟᱣᱞᱮ ᱫᱟᱠᱟ ᱚᱱᱠᱟᱱ ᱦᱳᱴᱮᱞ ᱨᱮ ᱵᱟᱭ ᱡᱚᱢ ᱵᱟᱲᱟ ᱟᱠᱟᱫᱼᱟ᱾ ᱟᱫᱚ ᱯᱷᱟᱥᱴ ᱴᱟᱭᱤᱢ ᱚᱱᱠᱟᱱ ᱦᱳᱴᱮᱞ ᱨᱮ ᱱᱟᱦᱟᱜ ᱤᱧ ᱡᱚᱢ ᱦᱚᱪᱚ ᱠᱮᱫᱮᱭᱟ᱾ ᱟᱫᱚ ᱚᱱᱟᱜᱮ ᱱᱟᱦᱟᱜ ᱪᱮᱫ ᱞᱮᱠᱟᱭ ᱵᱩᱡᱷᱟᱹᱣ ᱠᱮᱜᱼᱟ, ᱚᱱᱟ ᱟᱡᱟᱜ ᱮᱠᱥᱯᱤᱨᱤᱭᱮᱱᱥ ᱵᱚᱱ ᱧᱮᱞᱟ, ᱦᱮᱸ ᱪᱮ? ᱫᱮᱠᱷᱟᱣ ᱯᱮ ᱛᱟᱵᱚᱱ᱾ ᱛᱚ ᱫᱮᱞᱟ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱥᱟᱱᱥᱟᱭᱤᱱ ᱨᱮᱥᱴᱩᱨᱮᱱᱴ᱾ ᱛᱟᱵᱚᱱ ᱱᱚᱰᱮ ᱞᱤᱧ ᱦᱮᱡ ᱞᱮᱱᱟ, ᱦᱟᱯᱮ ᱠᱚ ᱮᱢᱟᱞᱤᱧ ᱠᱟᱱᱟ ᱥᱮ ᱵᱟᱝ? ᱟᱹᱰᱤ ᱪᱮᱦᱨᱟ ᱠᱚ ᱥᱟᱡᱟᱣ ᱠᱟᱜᱼᱟ, ᱠᱤᱱᱛᱩ ᱱᱚᱰᱮ ᱟᱹᱰᱤ ᱪᱮᱦᱨᱟ ᱧᱮᱞᱚᱜ ᱠᱟᱱᱟ᱾ ᱟᱫᱚ ᱛᱟᱵᱚᱱ ᱦᱟᱸᱜ ᱱᱚᱰᱮ ᱱᱟᱦᱟᱜ ᱢᱮᱱᱩ ᱱᱟᱦᱟᱜ ᱠᱚ ᱮᱢ ᱠᱟᱜ ᱞᱤᱧᱟ, ᱟᱨ ᱢᱮᱱᱩ ᱢᱟ ᱱᱟᱦᱟᱜ ᱡᱮᱜᱮ ᱱᱟᱦᱟᱜ ᱵᱚᱱ ᱵᱟᱰᱟᱭᱟ ᱟᱵᱚ ᱢᱟ᱾ ᱚᱠᱟ ᱵᱚᱱ ᱚᱰᱟᱨᱮᱜᱼᱟ ᱱᱟᱦᱟᱜ, ᱦᱮᱸ ᱪᱮ? ᱱᱚᱰᱮ ᱯᱟᱲᱦᱟᱣ ᱢᱮᱥᱮ ᱱᱚᱜᱼᱚᱭ᱾ Cold drink, Maaza, fresh lime soda, tea, coffee᱾ ᱟᱹᱰᱤ ᱜᱟᱱ ᱢᱮᱱᱟᱜᱼᱟ ᱵᱷᱟᱹᱭ, ᱱᱩᱱᱟᱹᱜ ᱰᱷᱮᱨ ᱫᱚ ᱚᱠᱚᱭᱮ ᱡᱚᱢᱟ? ᱯᱟᱲᱦᱟᱣ ᱧᱟᱢᱮᱫ ᱟᱢ ᱥᱮ ᱵᱟᱝ? ᱟᱫᱚ ᱛᱤᱥ ᱨᱮ ᱩᱱᱟᱹᱜ ᱰᱷᱮᱨ ᱫᱚ ᱯᱟᱲᱦᱟᱣ ᱧᱟᱢᱟ? ᱪᱤᱠᱮᱱ ᱫᱚ ᱵᱟᱝ, ᱟᱵᱚ ᱫᱚ ᱯᱷᱤᱥ ᱥᱮᱱ ᱵᱚᱱ ᱪᱟᱞᱟᱜᱼᱟ, ᱯᱷᱤᱥ᱾ ᱟᱫᱚ ᱱᱟᱜ ᱞᱟᱥᱴ ᱨᱤᱧ ᱵᱟᱪᱷᱟᱣ ᱧᱟᱢ ᱠᱮᱜᱼᱟ᱾ ᱪᱟᱣᱟᱞ 2 ᱯᱞᱮᱴ ᱟᱨ ᱯᱷᱤᱥ ᱠᱟᱨᱤ 2 ᱯᱞᱮᱴ᱾ ᱟᱨ ᱚᱱᱟ ᱢᱟ ᱰᱮᱞᱤ ᱨᱮᱱᱟᱜ ᱠᱟᱛᱷᱟ ᱠᱟᱱ ᱛᱟᱵᱚᱱᱟ᱾ ᱤᱱᱟᱹ ᱜᱮᱢ ᱵᱟᱲᱟᱭᱟ? ᱦᱳᱭ᱾ ᱪᱮᱫ ᱮᱢ ᱵᱟᱲᱟᱭᱟ? ᱟᱨ ᱤᱱᱟᱹ ᱜᱮᱵᱚᱱ ᱡᱚᱢ ᱵᱟᱹᱠᱤ ᱫᱚ ᱧᱮᱞ ᱟᱠᱟᱫᱼᱟ? ᱦᱳᱭ, ᱯᱷᱳᱴᱳ ᱢᱟᱱᱮ ᱟᱹᱰᱤ ᱜᱟᱱ ᱢᱮᱱᱟᱜᱼᱟ᱾ ᱟᱫᱚ ᱯᱷᱳᱴᱳ ᱨᱮᱱᱟᱜ ᱧᱩᱛᱩᱢ ᱫᱚᱢ ᱵᱟᱲᱟᱭᱟ? ᱚᱱᱟᱜᱤᱧ ᱞᱟᱹᱭᱟ, ᱤᱱᱟᱹ ᱜᱮᱵᱚᱱ ᱡᱚᱢ ᱟᱠᱟᱫ, ᱤᱱᱟᱹ ᱜᱮᱵᱚᱱ ᱵᱟᱲᱟᱭᱟ᱾ ᱦᱳᱭ᱾ ᱟᱨ ᱡᱟᱦᱟᱱᱟᱜ ᱮᱴᱟᱜᱟᱜ ᱠᱚ ᱟᱞᱚᱢ ᱡᱚᱢᱟ, ᱜᱚᱡ ᱮᱢᱟᱱᱚᱜᱼᱟᱢ ᱵᱟᱥ᱾ ᱟᱫᱚ ᱱᱳ, ᱱᱳ᱾ ᱟᱪᱪᱷᱟ, ᱴᱷᱤᱠ ᱜᱮᱭᱟ᱾ ᱪᱮᱫ ᱠᱚ ᱞᱟᱹᱭᱟ, ᱠᱩᱞ ᱣᱟᱴᱟᱨ ᱠᱟᱱᱟ ᱯᱩᱨᱟᱹ᱾ ᱟᱫᱚ ᱦᱟᱸᱰᱮ ᱱᱟᱜ ᱵᱟᱹᱦᱩᱭ ᱪᱟᱞᱟᱣᱮᱱᱟ ᱟᱹᱨᱩᱵᱚᱜ᱾ ᱣᱟᱥᱤᱝ ᱢᱮᱥᱤᱱ ᱫᱚ ᱡᱚᱛᱚ ᱚᱸᱰᱮ ᱜᱮ ᱢᱮᱱᱟᱜᱼᱟ᱾ ᱟᱫᱚ ᱛᱟᱵᱚᱱ ᱱᱚᱜᱼᱚ ᱱᱚᱝᱠᱟ ᱱᱟᱜ ᱯᱞᱮᱴ ᱠᱚ ᱟᱹᱜᱩ ᱠᱮᱜᱼᱟ᱾ ᱯᱞᱮᱴ ᱢᱚᱴᱟᱢᱩᱴᱤ ᱱᱚᱣᱟ ᱥᱮᱴᱮᱨ ᱛᱮ 10 ᱢᱤᱱᱤᱴ ᱞᱟᱜᱟᱣ ᱮᱱᱟ᱾ ᱟᱨ ᱛᱟᱵᱚᱱ ᱱᱟᱦᱟᱜ ᱱᱚᱣᱟ ᱪᱟᱢᱚᱪ ᱫᱚ ᱵᱟᱝ ᱠᱟᱱᱟ ᱱᱟᱦᱟᱜ, ᱪᱮᱫ ᱠᱟᱱᱟ ᱱᱚᱣᱟ ᱫᱚ? ᱩᱛᱩ ᱪᱟᱴᱩ᱾ ᱪᱟᱴᱩ ᱠᱚ ᱮᱢ ᱟᱠᱟᱫ ᱞᱤᱧᱟ, ᱱᱚᱣᱟ ᱛᱮᱞᱤᱧ ᱡᱚᱢᱟ ᱱᱟᱦᱟᱜ᱾ ᱯᱷᱟᱥᱴ ᱴᱟᱭᱤᱢ ᱩᱛᱩ ᱪᱟᱴᱩ ᱛᱮᱧ ᱡᱚᱢᱟ᱾ ᱵᱟᱝᱟ, ᱪᱟᱢᱚᱪ ᱫᱚ ᱪᱟᱢᱚᱪ ᱜᱮ ᱠᱟᱱᱟ, ᱢᱟᱱᱮ ᱟᱵᱚ ᱥᱮᱫ ᱫᱚ ᱱᱩᱱᱟᱹᱜ ᱢᱟᱨᱟᱝ ᱢᱟᱨᱟᱝ ᱫᱚ ᱩᱛᱩ ᱪᱟᱴᱩ᱾ ᱟᱫᱚ ᱵᱟᱠᱚ ᱡᱚᱢᱟ ᱛᱤ ᱛᱮ᱾ ᱟᱵᱚᱣᱟᱜ ᱯᱷᱮᱥᱚᱱ ᱠᱟᱱᱟ᱾ ᱟᱫᱚ ᱛᱟᱵᱚᱱ 20 ᱢᱤᱱᱤᱴ ᱯᱚᱨᱮ ᱦᱮᱡ ᱮᱱᱟ ᱫᱟᱠᱟ ᱱᱟᱦᱟᱜ᱾ ᱧᱮᱞ ᱛᱟᱵᱚᱱ ᱯᱮ, ᱯᱩᱨᱟᱹ ᱡᱤᱞᱤᱧ ᱡᱤᱞᱤᱧ ᱞᱮᱸᱰᱮᱫ ᱞᱮᱠᱟᱱ ᱫᱟᱠᱟ ᱫᱚ ᱵᱷᱟᱹᱭ᱾ ᱵᱟᱹᱦᱩ ᱪᱮᱫ ᱞᱮᱠᱟᱭ ᱧᱮᱞᱮᱜᱼᱟ? ᱪᱮᱫ ᱞᱮᱠᱟᱢ ᱧᱮᱞᱮᱜᱼᱟ? ᱢᱟᱱᱮ, ᱯᱷᱟᱥᱴ ᱴᱟᱭᱤᱢ ᱤᱧ ᱡᱚᱢ ᱮᱫᱟ ᱱᱚᱝᱠᱟᱱᱟᱜ ᱫᱟᱠᱟ᱾ ᱦᱳᱭ, ᱛᱮᱦᱮᱧ ᱩᱛᱟᱹᱨ ᱜᱮ, ᱥᱟᱹᱨᱤ ᱜᱮ᱾ ᱟᱨ ᱤᱧ ᱵᱟᱹᱧ ᱵᱷᱟᱹᱵᱤ ᱞᱮᱫᱼᱟ, ᱱᱚᱣᱟ ᱡᱚᱢ ᱫᱚ ᱵᱟᱹᱧ ᱦᱮᱡ ᱟᱠᱟᱱ ᱛᱟᱦᱮᱸᱫ᱾ ᱤᱧ ᱢᱟ ᱫᱟᱠᱟ ᱡᱚᱢᱤᱧ ᱦᱮᱡ ᱟᱠᱟᱱ ᱛᱟᱦᱮᱸᱫ, ᱟᱫᱚ ᱡᱚᱠᱷᱚᱱ ᱱᱚᱣᱟ ᱠᱚ ᱟᱹᱜᱩ ᱠᱟᱜᱼᱟ, ᱟᱫᱚ ᱡᱚᱢ ᱦᱩᱭᱩᱜᱼᱟ᱾ ᱴᱷᱤᱠ ᱜᱮᱭᱟ, ᱢᱟ ᱡᱚᱢ ᱩᱛᱟᱹᱨ ᱢᱮ ᱟᱫᱚ᱾ ᱟᱨ ᱵᱩᱞᱩᱝ ᱠᱚ ᱵᱟᱠᱚ ᱮᱢᱟ ᱚᱱᱟ ᱨᱮᱫᱚ? ᱦᱮᱸ? ᱯᱷᱟᱥᱴ ᱴᱟᱭᱤᱢ ᱮ ᱡᱚᱢᱮᱫᱼᱟ ᱱᱟᱦᱟᱜ ᱵᱟᱹᱦᱩ, ᱟᱫᱚ ᱪᱮᱫ ᱞᱮᱠᱟᱭ ᱵᱩᱡᱷᱟᱹᱣᱮᱫᱼᱟ? ᱪᱮᱫ ᱞᱮᱠᱟ ᱵᱩᱡᱷᱟᱹᱜ ᱠᱟᱱᱟ ᱞᱟᱹᱭ ᱢᱮ? ᱦᱮᱸ? ᱫᱚᱢᱮ ᱥᱤᱵᱤᱞ᱾ ᱫᱚᱢᱮ ᱥᱤᱵᱤᱞ? ᱟᱹᱰᱤ ᱥᱤᱵᱤᱞ ᱵᱩᱡᱷᱟᱹᱜ ᱠᱟᱱᱟ᱾ ᱴᱷᱤᱠ ᱜᱮᱭᱟ ᱵᱷᱟᱹᱭ, ᱱᱚᱝᱠᱟᱱ ᱫᱟᱠᱟ ᱫᱚ ᱡᱚᱢ ᱠᱟᱜ ᱦᱩᱭᱩᱜᱼᱟ ᱢᱟᱡᱷᱮ ᱢᱟᱡᱷᱮ᱾ ᱦᱟᱹᱠᱩ ᱫᱚ ᱱᱟᱜ ᱵᱟᱨᱭᱟ ᱠᱩᱴᱤ᱾ ᱟᱨ ᱱᱚᱣᱟ ᱫᱚ ᱪᱮᱫ ᱞᱮᱠᱟ ᱨᱮ ᱡᱟᱹᱱᱩᱢ ᱫᱚᱞᱟᱝ ᱪᱷᱟᱲᱟᱣ ᱫᱟᱠᱟ? ᱪᱟᱢᱚᱪ ᱪᱷᱟᱲᱟᱜ ᱠᱟᱱᱟ? ᱦᱳᱭ, ᱱᱚᱰᱮ ᱱᱟᱜ ᱡᱟᱝ ᱫᱚ ᱫᱚᱦᱚᱭ ᱢᱮ᱾ ᱟᱫᱚ ᱪᱟᱢᱚᱪ ᱛᱮᱫᱚ ᱵᱚᱱ ᱪᱷᱟᱲᱟᱣ ᱫᱟᱲᱮᱭᱟᱜᱼᱟ ᱡᱟᱹᱱᱤᱡ᱾ ᱟᱫᱚ ᱛᱟᱵᱚᱱ, ᱟᱫᱚ ᱵᱟᱢ ᱧᱮᱞᱮᱫ ᱠᱚᱣᱟ? ᱦᱳᱭ, ᱦᱳᱭ᱾ ᱟᱫᱚ ᱛᱟᱵᱚᱱ ᱱᱤᱛᱚᱜ ᱫᱚ ᱤᱧ ᱯᱟᱹᱨᱤᱧ ᱡᱚᱢ ᱞᱮᱜᱮ, ᱪᱮᱫ ᱞᱮᱠᱟ ᱵᱩᱡᱷᱟᱹᱜ ᱠᱟᱱᱟ᱾ ᱯᱩᱨᱟᱹ ᱮᱠ ᱱᱚᱢᱵᱚᱨ ᱵᱷᱟᱭ᱾ ᱪᱮᱫ ᱪᱟᱣᱞᱮ ᱨᱮᱱᱟᱜ ᱫᱟᱠᱟ ᱠᱟᱱᱟ ᱵᱷᱟᱹᱭ, ᱞᱟᱹᱭ ᱯᱮ ᱢᱟ᱾ ᱞᱮᱸᱰᱮᱫ ᱞᱮᱠᱟᱱ ᱡᱷᱟᱹᱞ ᱡᱷᱟᱹᱞ ᱪᱟᱣᱞᱮ ᱫᱚ ᱵᱷᱟᱹᱭ᱾ ᱟᱵᱟᱜ ᱜᱮᱢ ᱵᱩᱡᱷᱟᱹᱣᱟ ᱮᱠᱫᱚᱢ᱾ ᱪᱟᱣᱞᱮ ᱜᱮ ᱠᱟᱱᱟ ᱥᱮ ᱟᱨ ᱡᱟᱦᱟᱸ? ᱪᱟᱣᱞᱮ ᱜᱮ᱾ ᱟᱨ ᱱᱚᱜᱼᱚᱭ ᱛᱟᱵᱚᱱ ᱵᱤᱞ ᱱᱟᱦᱟᱜ ᱱᱤᱛᱚᱜ ᱫᱚ ᱵᱚᱱ ᱡᱚᱢᱟᱭᱟ ᱟᱨ ᱵᱚᱱ ᱩᱴᱷᱟᱹᱜᱼᱟ᱾ ᱟᱨ ᱛᱟᱵᱚᱱ ᱱᱟᱦᱟᱜ ᱱᱚᱰᱮ ᱠᱷᱚᱱᱟᱜ ᱞᱤᱧ ᱩᱰᱩᱠᱚᱜ ᱠᱟᱱᱟ ᱥᱟᱱᱥᱟᱭᱤᱱ ᱨᱮᱥᱴᱩᱨᱮᱱᱴ᱾ ᱟᱨ ᱵᱟᱹᱦᱩ, ᱪᱮᱫ ᱞᱮᱠᱟ ᱵᱩᱡᱷᱟᱹᱣ ᱠᱮᱜᱼᱟ? ᱞᱟᱹᱭ ᱢᱮ, ᱡᱚᱢ ᱪᱮᱫ ᱞᱮᱠᱟᱢ ᱵᱩᱡᱷᱟᱹᱣ ᱠᱮᱜᱼᱟ? ᱟᱨ ᱟᱹᱰᱤ ᱦᱟᱭ ᱯᱷᱟᱭ᱾ ᱴᱷᱤᱠ ᱜᱮᱭᱟ ᱛᱟᱵᱚᱱ, ᱟᱨ ᱵᱮᱲᱟ ᱦᱚᱸ ᱴᱟᱭᱤᱢ ᱛᱟᱵᱚᱱ ᱟᱹᱰᱤ ᱜᱟᱱ ᱦᱩᱭ ᱜᱚᱫ ᱮᱱᱟ᱾ ᱱᱚᱰᱮ ᱜᱮ 1 ᱜᱷᱚᱱᱴᱟ ᱞᱮᱴ ᱮᱱᱟ ᱵᱷᱟᱹᱭ, 1 ᱜᱷᱚᱱᱴᱟ ᱴᱟᱭᱤᱢ ᱯᱩᱨᱟᱹ ᱪᱟᱞᱟᱣᱱᱟ ᱱᱚᱰᱮ᱾ ᱢᱟᱱᱮ ᱞᱟᱦᱟ ᱚᱰᱟᱨ ᱤᱫᱤᱭᱟ, ᱛᱟᱨᱯᱚᱨᱮ ᱥᱟᱢᱟᱱ ᱟᱹᱜᱩᱭᱟ, ᱛᱟᱨᱯᱚᱨᱮ ᱡᱚᱢᱟ, ᱛᱟᱨᱯᱚᱨᱮ ᱵᱤᱞᱮ ᱟᱹᱜᱩᱣᱟᱢᱟ, ᱛᱟᱨᱯᱚᱨᱮ ᱵᱤᱞᱮᱢ ᱡᱚᱢᱟᱭᱟ, ᱛᱟᱨᱯᱚᱨᱮ ᱟᱨᱚ ᱫᱚᱦᱲᱟ ᱨᱚᱥᱤᱫ ᱮ ᱟᱹᱜᱩ ᱦᱚᱴᱚ ᱟᱢᱟ᱾ ᱟᱹᱰᱤ ᱜᱟᱱ 1 ᱜᱷᱚᱱᱴᱟ ᱫᱟᱠᱟ ᱡᱚᱢ ᱛᱮ᱾ ᱪᱮᱫ ᱮᱢ ᱞᱟᱹᱭᱮᱜᱼᱟ? ᱤᱧ ᱞᱟᱹᱭᱮᱫ ᱟᱹᱧ, ᱯᱷᱟᱥᱴ ᱴᱟᱭᱤᱢ ᱟᱹᱰᱤ ᱦᱟᱭ ᱯᱷᱟᱭᱤᱧ ᱡᱚᱢ ᱠᱮᱜᱼᱟ 500 ᱴᱟᱠᱟ ᱨᱮᱱᱟᱜ ᱦᱳᱴᱮᱞ ᱨᱮ, ᱵᱟᱱᱟ ᱦᱚᱲ ᱛᱮ᱾ ᱦᱳᱭ ᱛᱮ, ᱵᱟᱱᱟ ᱦᱚᱲ ᱛᱮ᱾ ᱛᱤᱥ ᱦᱚᱸ ᱵᱟᱵᱚᱱ ᱡᱚᱢ ᱢᱟᱱᱮ 483 ᱴᱟᱠᱟ᱾ ᱦᱳᱭ᱾ ᱟᱨ ᱢᱟᱱᱮ ᱯᱷᱟᱥᱴ ᱴᱟᱭᱤᱢ ᱩᱱᱟᱹᱜ ᱨᱮᱱᱟᱜ ᱡᱚᱢᱚᱜ ᱠᱟᱱᱟ᱾ ᱛᱤᱥ ᱦᱚᱸ ᱟᱵᱚ ᱫᱚ ᱵᱟᱵᱚᱱ ᱡᱚᱢ ᱟᱠᱟᱫ ᱩᱱᱟᱹᱜ ᱯᱩᱭᱥᱟᱹ ᱨᱮᱱᱟᱜ᱾ ᱦᱳᱭ, ᱦᱳᱭ᱾ ᱟᱵᱚ ᱢᱟ 40 ᱠᱤ 50 ᱠᱷᱟᱱ ᱜᱮ ᱞᱟᱡ ᱯᱮᱨᱮᱡᱚᱜᱼᱟ᱾ ᱠᱤᱱᱛᱩ ᱡᱚᱢ ᱢᱚᱡᱟ ᱵᱩᱡᱷᱟᱹᱣ ᱮᱱᱟ ᱵᱟᱝ? ᱡᱚᱢ ᱢᱚᱡᱟ ᱵᱩᱡᱷᱟᱹᱣ ᱮᱱᱟ, ᱦᱳᱭ, ᱦᱳᱭ᱾ ᱟᱪᱪᱷᱟ, ᱪᱚᱞᱚ, ᱟᱡ ᱫᱚᱞᱟᱝ ᱩᱫᱩᱜ᱾ ᱛᱚ, ᱱᱚᱜᱼᱚ ᱱᱚᱝᱠᱟ ᱛᱟᱦᱮᱸ ᱠᱟᱱ ᱛᱟᱵᱚᱱᱟ ᱛᱮᱦᱮᱧᱟᱜ ᱵᱷᱤᱰᱤᱭᱳ ᱫᱚ᱾ ᱟᱵᱚ ᱢᱟ ᱜᱚᱴᱟ ᱫᱩᱱᱤᱭᱟᱹ ᱵᱚᱱ ᱫᱟᱬᱟᱱ ᱠᱟᱱᱟ, ᱦᱮᱸ ᱪᱮ, ᱠᱚᱲᱟ ᱦᱚᱯᱚᱱ ᱢᱟ᱾ ᱟᱫᱚ ᱱᱚᱝᱠᱟ ᱜᱮ ᱵᱟᱹᱦᱩ ᱠᱚᱦᱚᱸ ᱡᱟᱦᱟᱸ ᱛᱤᱥ ᱠᱚᱨᱮ ᱦᱳᱴᱮᱞ ᱠᱚᱨᱮ ᱡᱚᱢ ᱵᱟᱲᱟ ᱦᱚᱪᱚ ᱞᱮᱠᱚ ᱠᱷᱟᱱ ᱟᱹᱰᱤ ᱪᱚᱨᱚᱠ ᱠᱚ ᱵᱩᱡᱷᱟᱹᱣᱟ, ᱟᱹᱰᱤ ᱨᱟᱹᱥᱠᱟᱹ ᱠᱚ ᱵᱩᱡᱷᱟᱹᱣᱟ, ᱦᱮᱸ ᱪᱮ᱾ ᱟᱨ ᱛᱟᱵᱚᱱ ᱛᱮᱦᱮᱧ ᱫᱚ ᱱᱟᱦᱟᱜ ᱥᱴᱩᱰᱤᱭᱳ ᱢᱟ ᱠᱮᱱᱥᱮᱞ ᱟᱠᱟᱱᱟ, ᱟᱨ ᱟᱞᱮ ᱥᱮᱱ ᱫᱚ ᱯᱩᱨᱟᱹᱭ ᱫᱟᱜᱮᱜᱼᱟ ᱵᱷᱟᱹᱭ᱾ ᱛᱟᱵᱚᱱ ᱯᱮ ᱚᱠᱟ ᱞᱮᱠᱟ ᱯᱩᱨᱟᱹ ᱧᱩᱛ ᱜᱮ ᱧᱮᱞᱚᱜ ᱠᱟᱱᱟ, ᱚᱱᱛᱮ ᱧᱮᱞ ᱯᱮ᱾ ᱟᱨ ᱥᱟᱛᱮ ᱫᱟᱜ ᱦᱚᱸ ᱚᱠᱟ ᱞᱮᱠᱟ ᱡᱚᱨᱚᱜ ᱠᱟᱱᱟ, ᱟᱨ ᱨᱟᱪᱟ ᱨᱟᱪᱟ ᱛᱮᱦᱚᱸ ᱚᱠᱟ ᱞᱮᱠᱟ ᱞᱤᱸᱡᱤᱜ ᱠᱟᱱᱟ᱾ ᱟᱨ ᱵᱟᱹᱦᱩ ᱛᱟᱵᱚᱱᱮ ᱪᱟᱞᱟᱣ ᱠᱟᱱᱟ ᱰᱤᱞᱟᱨ, ᱟᱫᱚ ᱡᱟᱹᱯᱩᱫ ᱨᱮ ᱚᱠᱟ ᱠᱚᱨᱮ ᱱᱟᱦᱟᱜ ᱢᱮᱱᱟᱭᱟ, ᱪᱤᱱᱛᱟᱹ ᱜᱮᱢ ᱵᱩᱡᱷᱟᱹᱣᱟ᱾ ᱜᱟᱛᱮ, ᱚᱲᱟᱜ ᱦᱚᱲ ᱠᱚ ᱚᱲᱟᱜ ᱨᱮ ᱵᱟᱠᱚ ᱛᱟᱦᱮᱱ ᱠᱷᱟᱱ ᱫᱚ ᱪᱤᱱᱛᱟᱹ ᱜᱮ ᱵᱩᱡᱷᱟᱹᱜᱼᱟ ᱚᱱᱟ ᱡᱟᱹᱯᱩᱫ ᱠᱚᱨᱮ ᱫᱚ᱾ ᱟᱨ ᱛᱟᱵᱚᱱ ᱱᱟᱦᱟᱜ ᱵᱷᱤᱰᱤᱭᱳ ᱢᱩᱪᱟᱹᱫ ᱨᱮ ᱱᱟᱦᱟᱜ ᱢᱤᱫᱴᱮᱱ ᱠᱟᱛᱷᱟ ᱱᱟᱦᱟᱜ ᱤᱧ ᱞᱟᱹᱭ ᱟᱯᱮ ᱛᱟᱵᱚ ᱞᱟᱹᱜᱤᱫ ᱱᱟ᱾ ᱟᱫᱚ ᱛᱤᱱᱟᱹᱜ ᱦᱚᱲ ᱯᱮ ᱠᱩᱥᱤᱭᱟᱜᱼᱟ, ᱵᱟᱯᱮ ᱠᱩᱥᱤᱭᱟᱜᱼᱟ, ᱚᱱᱟ ᱫᱚ ᱱᱟᱜ ᱟᱯᱮᱭᱟᱜ ᱪᱮᱛᱟᱱ ᱨᱮ, ᱦᱮᱸ ᱪᱮ᱾ ᱡᱟᱦᱟᱱᱟᱜ ᱥᱟᱢᱟᱝ ᱟᱠᱟᱱ 30 ᱡᱩᱱ, ᱡᱟᱦᱟᱸ ᱛᱟᱵᱚᱱ ᱟᱵᱚᱣᱟᱜ ᱦᱩᱞ ᱢᱟᱦᱟ, ᱚᱱᱟ ᱦᱩᱞ ᱢᱟᱦᱟ ᱨᱮᱫᱚ ᱱᱚᱣᱟ ᱪᱷᱟᱹᱯᱨᱤ ᱚᱨᱠᱮᱥᱴᱨᱟ ᱯᱨᱳᱜᱨᱟᱢ ᱫᱚ ᱵᱚᱱᱫ ᱫᱚᱨᱠᱟᱨ, ᱦᱮᱸ ᱥᱮ᱾ ᱟᱫᱚ ᱱᱚᱣᱟ ᱫᱚ ᱱᱟᱦᱟᱜ ᱟᱹᱰᱤ ᱫᱤᱱ ᱠᱷᱚᱱᱟᱜ, ᱢᱟᱱᱮ 2-3 ᱥᱮᱨᱢᱟ ᱢᱟᱲᱟᱝ ᱠᱷᱚᱱᱟᱜ ᱜᱮ ᱤᱧ ᱫᱩᱧ ᱩᱭᱦᱟᱹᱨ ᱧᱟᱢ ᱞᱮᱫ ᱜᱮᱭᱟ, ᱠᱤᱱᱛᱩ ᱮᱠᱞᱟ ᱛᱮᱢᱟ ᱡᱟᱦᱟᱱ ᱡᱤᱱᱤᱥ ᱠᱚᱨᱟᱣ ᱢᱟ ᱚᱥᱚᱢᱵᱷᱚᱵ ᱜᱮᱭᱟ, ᱦᱮᱸ ᱪᱮ᱾ ᱚᱱᱟ ᱠᱷᱟᱹᱛᱤᱨ ᱱᱟᱦᱟᱜ ᱟᱫᱚ ᱵᱟᱹᱧ ᱞᱟᱹᱭ ᱵᱟᱲᱟ ᱞᱮᱫ ᱛᱟᱵᱚᱣᱟ᱾ ᱱᱤᱛᱚᱜ ᱱᱟᱦᱟᱜ ᱡᱟᱦᱟᱸ ᱟᱵᱚᱨᱮᱱ ᱜᱟᱹᱠᱷᱩᱲᱟᱱ ᱜᱚᱢᱠᱮ ᱠᱚᱠᱚ ᱞᱟᱹᱭ ᱥᱚᱫᱚᱨ ᱠᱮᱜᱼᱟ ᱡᱮ 30 ᱡᱩᱱ ᱦᱩᱞ ᱢᱟᱦᱟ ᱨᱮᱫᱚ ᱚᱨᱠᱮᱥᱴᱨᱟ ᱪᱷᱟᱹᱯᱨᱤ ᱯᱨᱳᱜᱨᱟᱢ ᱠᱚᱫᱚ ᱵᱚᱱᱫ ᱫᱚᱨᱠᱟᱨ᱾ ᱦᱩᱞ ᱢᱟᱦᱟ ᱫᱚ ᱡᱷᱚᱛᱚ ᱟᱛᱳ ᱨᱮ ᱢᱟᱱᱟᱣ ᱫᱚᱨᱠᱟᱨ᱾ ᱟᱨ ᱱᱤᱛᱚᱜ ᱨᱮᱱ ᱡᱟᱦᱟᱸ ᱡᱮᱱᱟᱨᱮᱥᱚᱱ, ᱱᱤᱛᱚᱜ ᱨᱮᱱ ᱡᱟᱦᱟᱸ ᱜᱤᱫᱽᱨᱟᱹ ᱱᱟᱦᱟᱜ, ᱡᱟᱦᱟᱸᱭ ᱵᱟᱠᱚ ᱵᱟᱲᱟᱭᱟ ᱦᱩᱞ ᱢᱟᱦᱟ ᱫᱚ ᱪᱮᱫ ᱠᱟᱱᱟ, ᱥᱤᱫᱩ ᱠᱟᱹᱱᱦᱩ, ᱪᱟᱸᱫᱽ ᱵᱷᱳᱭᱨᱳᱵ ᱚᱠᱚᱭ ᱠᱟᱱᱟ ᱠᱚ, ᱩᱱᱠᱩ ᱵᱟᱨᱮᱛᱮ ᱱᱚᱣᱟ ᱦᱩᱞ ᱢᱟᱦᱟ 30 ᱡᱩᱱ ᱨᱮ ᱜᱟᱞᱚᱪ ᱫᱚᱦᱚ ᱫᱚᱨᱠᱟᱨ, ᱩᱱᱠᱩ ᱵᱟᱨᱮᱛᱮ ᱵᱟᱲᱟᱭ ᱦᱚᱪᱚ ᱫᱚᱨᱠᱟᱨ ᱡᱮ ᱥᱤᱫᱩ ᱠᱟᱹᱱᱦᱩ, ᱪᱟᱸᱫᱽ ᱵᱷᱳᱭᱨᱳᱵ ᱫᱚ ᱟᱵᱚ ᱫᱤᱥᱚᱢ ᱞᱟᱹᱜᱤᱫ ᱡᱤᱣᱤ ᱠᱚ ᱮᱢ ᱟᱠᱟᱫᱼᱟ, ᱡᱟᱦᱟᱸ ᱠᱷᱟᱹᱛᱤᱨ ᱛᱮᱦᱮᱧ ᱟᱵᱚ ᱢᱟᱱᱮ ᱯᱷᱩᱨᱜᱟᱹᱞ ᱢᱮᱱᱟᱜ ᱵᱚᱱᱟ᱾ ᱱᱤᱛᱚᱜ ᱟᱵᱚ ᱯᱷᱩᱨᱜᱟᱹᱞ ᱫᱤᱥᱚᱢ ᱵᱚᱱ ᱧᱟᱢ ᱟᱠᱟᱫᱼᱟ ᱩᱱᱠᱩ ᱠᱷᱟᱹᱛᱤᱨ ᱜᱮ᱾ ᱟᱨ ᱚᱱᱟ ᱠᱷᱟᱹᱛᱤᱨ ᱱᱟᱦᱟᱜ ᱱᱚᱣᱟ 30 ᱡᱩᱱ ᱦᱩᱞ ᱢᱟᱦᱟ ᱨᱮᱫᱚ ᱟᱵᱚ ᱫᱚ ᱮᱱᱮᱡ ᱥᱮᱨᱮᱧ, ᱡᱚᱢ ᱧᱩ, ᱪᱷᱟᱹᱯᱨᱤ ᱯᱨᱳᱜᱨᱟᱢ, ᱚᱱᱟ ᱠᱚᱫᱚ ᱟᱞᱚᱵᱚᱱ ᱠᱚᱨᱟᱣ ᱢᱟ᱾ ᱢᱟᱱᱮ ᱟᱹᱰᱤᱜᱟᱱ ᱧᱮᱞ ᱮᱱᱟ, ᱟᱹᱰᱤᱜᱟᱱ ᱥᱮᱨᱢᱟ ᱧᱮᱞ ᱮᱱᱟ ᱡᱮ ᱱᱚᱣᱟ 30 ᱡᱩᱱ ᱦᱩᱞ ᱢᱟᱦᱟ ᱧᱩᱛᱩᱢ ᱛᱮ ᱚᱨᱠᱮᱥᱴᱨᱟ ᱦᱩᱭᱩᱜᱼᱟ᱾ ᱟᱨ ᱚᱨᱠᱮᱥᱴᱨᱟ ᱡᱟᱦᱟᱸ 30 ᱡᱩᱱ ᱦᱩᱞ ᱢᱟᱦᱟ ᱨᱮ, ᱱᱚᱣᱟ ᱫᱚ ᱪᱮᱫ ᱠᱟᱱᱟ, ᱚᱱᱟ ᱱᱤᱛᱚᱜ ᱨᱮᱱ ᱡᱮᱱᱟᱨᱮᱥᱚᱱ ᱫᱚ ᱱᱟᱦᱟᱜ ᱱᱚᱣᱟ ᱫᱚ, ᱚᱱᱟ ᱫᱚ ᱵᱟᱵᱚᱱ ᱵᱟᱰᱟᱭ ᱦᱚᱪᱚᱭᱮᱫ ᱠᱚᱛᱮ ᱟᱵᱚ ᱫᱚᱵᱚᱱ ᱮᱱᱮᱡ ᱥᱮᱨᱮᱧ ᱦᱚᱪᱚᱭᱮᱫ ᱠᱚᱣᱟ᱾ ᱠᱷᱟᱹᱞᱤ ᱦᱟᱺᱰᱤ ᱯᱟᱹᱨᱣᱟᱹ, ᱡᱚᱢ ᱧᱩ, ᱮᱱᱮᱡ ᱥᱮᱨᱮᱧ ᱛᱮᱜᱮ ᱱᱟᱦᱟᱜ ᱵᱚᱱ ᱵᱟᱹᱭ ᱠᱟᱠᱚ ᱠᱟᱱᱟ᱾ ᱱᱚᱣᱟ ᱠᱟᱛᱷᱟ ᱫᱚ ᱱᱟᱦᱟᱜ ᱵᱟᱵᱚᱱ ᱵᱟᱰᱟᱭ ᱦᱚᱪᱚᱭᱮᱫ ᱠᱚᱣᱟ ᱡᱮ 30 ᱡᱩᱱ ᱫᱚ ᱟᱵᱚᱣᱟᱜ ᱪᱮᱫ ᱫᱤᱱ ᱠᱟᱱᱟ, ᱦᱮᱸ ᱪᱮ᱾ ᱦᱩᱞ ᱢᱟᱦᱟ ᱫᱚ ᱟᱹᱰᱤ ᱢᱚᱦᱚᱛᱟᱱ ᱫᱤᱱ ᱠᱟᱱᱟ ᱟᱵᱚ ᱟᱹᱫᱤᱵᱟᱹᱥᱤ ᱞᱟᱹᱜᱤᱫ᱾ ᱱᱚᱣᱟ ᱦᱩᱞ ᱢᱟᱦᱟ ᱠᱷᱟᱹᱛᱤᱨ ᱜᱮ ᱱᱟᱦᱟᱜ ᱛᱮᱦᱮᱧ ᱟᱹᱫᱤᱵᱟᱹᱥᱤᱭᱟᱜ ᱩᱯᱨᱩᱢ ᱢᱮᱱᱟᱜᱼᱟ᱾ ᱢᱟᱱᱮ ᱱᱚᱣᱟ ᱦᱩᱞ ᱢᱟᱦᱟ ᱨᱮᱜᱮ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱦᱩᱞ ᱞᱮᱫᱼᱟ ᱠᱚ ᱢᱮᱱᱛᱮ ᱛᱮᱦᱮᱧ ᱟᱵᱚ ᱱᱟᱜᱟᱢ ᱨᱮ ᱱᱟᱦᱟᱜ ᱟᱵᱚ ᱟᱹᱫᱤᱵᱟᱹᱥᱤ ᱦᱚᱸ ᱡᱮ ᱫᱤᱥᱚᱢ ᱞᱟᱹᱜᱤᱫ ᱡᱤᱣᱤ ᱠᱚ ᱮᱢ ᱞᱮᱫᱼᱟ ᱢᱮᱱᱛᱮ ᱠᱷᱚᱫᱟ ᱟᱠᱟᱱᱟ ᱟᱨ ᱱᱟᱜᱟᱢ ᱨᱮ ᱱᱚᱣᱟ ᱠᱚ ᱵᱟᱰᱟᱭᱟ᱾ ᱟᱨ ᱱᱚᱣᱟ ᱠᱟᱛᱷᱟ ᱜᱮ ᱱᱟᱦᱟᱜ, ᱱᱚᱣᱟ ᱠᱟᱛᱷᱟ ᱜᱮ ᱱᱤᱛᱚᱜ ᱨᱮᱱ ᱡᱮᱱᱟᱨᱮᱥᱚᱱ ᱜᱤᱫᱽᱨᱟᱹ ᱠᱚ ᱵᱟᱰᱟᱭ ᱦᱚᱪᱚ ᱫᱚᱨᱠᱟᱨ ᱡᱮ ᱦᱩᱞ ᱢᱟᱦᱟ ᱨᱮᱫᱚ ᱟᱵᱚ ᱫᱚ ᱪᱷᱟᱹᱯᱨᱤ ᱯᱨᱳᱜᱨᱟᱢ ᱵᱟᱝ ᱠᱟᱛᱮ, ᱪᱷᱟᱹᱯᱨᱤ ᱮᱱᱮᱡ ᱥᱮᱨᱮᱧ ᱵᱟᱝ ᱠᱟᱛᱮ, ᱟᱵᱚ ᱫᱚ ᱦᱩᱞ ᱢᱟᱦᱟ ᱨᱮᱫᱚ ᱟᱵᱚᱨᱮᱱ ᱡᱟᱦᱟᱸᱭ ᱱᱟᱦᱟᱜ ᱫᱤᱥᱚᱢ ᱞᱟᱹᱜᱤᱫ ᱡᱤᱣᱤ ᱠᱚ ᱮᱢ ᱟᱠᱟᱫ, ᱩᱱᱠᱩ ᱵᱟᱨᱮᱛᱮ ᱯᱷᱮᱰᱟᱛ ᱠᱷᱚᱱᱟᱜ ᱢᱩᱪᱟᱹᱫ ᱫᱷᱟᱹᱵᱤᱡ ᱵᱩᱡᱷᱟᱹᱣ ᱟᱠᱚ ᱫᱚᱨᱠᱟᱨ᱾ ᱟᱨ ᱛᱟᱵᱚᱱ ᱱᱟᱦᱟᱜ ᱢᱩᱪᱟᱹᱫ ᱨᱮ ᱱᱚᱣᱟ ᱦᱚᱧ ᱞᱟᱹᱭ ᱛᱟᱨᱟᱭᱟ, ᱡᱮ ᱪᱷᱟᱹᱯᱨᱤ ᱮᱱᱮᱡ ᱥᱮᱨᱮᱧ ᱥᱩᱢᱩᱝ ᱫᱚ ᱵᱟᱹᱪᱩᱜᱼᱟ, ᱵᱮᱥ ᱵᱮᱥ ᱮᱱᱮᱡ ᱥᱮᱨᱮᱧ ᱦᱚᱸ ᱢᱮᱱᱟᱜ ᱜᱮᱭᱟ᱾ ᱡᱩᱫᱤ ᱚᱨᱠᱮᱥᱴᱨᱟ ᱴᱤᱢ ᱠᱚ ᱵᱮᱥ ᱵᱮᱥ ᱮᱱᱮᱡ ᱥᱮᱨᱮᱧ ᱠᱚ ᱫᱮᱠᱷᱟᱣᱟ ᱥᱮ, ᱟᱵᱚ ᱫᱤᱥᱚᱢ ᱞᱟᱹᱜᱤᱫ, ᱟᱵᱚ ᱱᱩᱠᱩ ᱡᱟᱦᱟᱸᱭ ᱱᱟᱦᱟᱜ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ, ᱩᱱᱠᱩ ᱞᱟᱹᱜᱤᱫ ᱥᱮᱨᱮᱧ ᱥᱟᱯᱲᱟᱣ ᱠᱟᱛᱮ ᱡᱩᱫᱤ ᱠᱚ ᱪᱟᱞᱟᱜᱼᱟ, ᱠᱤᱱᱛᱩ ᱪᱷᱟᱹᱯᱨᱤ ᱡᱟᱦᱟᱸᱭ ᱱᱟᱦᱟᱜ ᱠᱚ ᱛᱟᱦᱮᱱ ᱫᱚ ᱚᱸᱰᱮ, ᱩᱱᱠᱩ ᱱᱟᱦᱟᱜ ᱚᱱᱟ ᱵᱟᱠᱚ ᱠᱩᱥᱤᱭᱟᱜᱼᱟ᱾ ᱧᱩ ᱵᱩᱞ ᱠᱟᱛᱮ ᱠᱚ ᱦᱮᱡ ᱠᱚᱜᱼᱟ ᱟᱨ ᱞᱟᱥᱴ ᱨᱮ ᱩᱱᱠᱩ ᱱᱟᱦᱟᱜ ᱠᱚ ᱵᱚᱲᱦᱮ ᱠᱚᱣᱟ ᱪᱷᱟᱹᱯᱨᱤ ᱯᱨᱳᱜᱨᱟᱢ ᱞᱟᱹᱜᱤᱫ᱾ ᱟᱫᱚ ᱵᱚᱲᱦᱮ ᱟᱠᱚ ᱱᱩᱠᱩ ᱯᱨᱳᱜᱨᱟᱢ ᱯᱟᱨᱴᱤ ᱠᱚᱦᱚᱸ᱾ ᱟᱨᱴᱤᱥᱴᱟᱜ ᱠᱟᱹᱢᱤ ᱦᱩᱭᱩᱜ ᱠᱟᱱᱟ ᱚᱰᱤᱭᱮᱱᱥ ᱠᱩᱥᱤ ᱦᱚᱪᱚ, ᱦᱮᱸ ᱪᱮ? ᱟᱫᱚ ᱱᱩᱠᱩ ᱵᱮᱥ ᱵᱮᱥ ᱠᱚ ᱯᱨᱳᱜᱨᱟᱢ ᱠᱷᱟᱱ ᱩᱱᱠᱩ ᱧᱮᱧᱮᱞᱤᱭᱟᱹ ᱠᱚ ᱵᱟᱠᱚ ᱠᱩᱥᱤᱜᱼᱟ, ᱚᱰᱤᱭᱮᱱᱥ ᱵᱟᱠᱚ ᱠᱩᱥᱤᱜᱼᱟ᱾ ᱪᱷᱟᱹᱯᱨᱤ ᱥᱮᱨᱮᱧ ᱠᱚ ᱰᱤᱢᱟᱱᱰᱟ, ᱪᱷᱟᱹᱯᱨᱤ ᱞᱮᱠᱟ ᱠᱚ ᱮᱱᱮᱡ ᱫᱟᱲᱮᱭᱟᱜ ᱢᱟ ᱚᱱᱠᱟᱱ ᱥᱮᱨᱮᱧ ᱠᱚ ᱰᱤᱢᱟᱱᱰᱟ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱤᱧᱟᱹᱜ ᱩᱭᱦᱟᱹᱨ ᱫᱚ, ᱢᱟᱱᱮ, ᱴᱳᱴᱟᱞ ᱯᱨᱳᱜᱨᱟᱢ ᱜᱮ ᱵᱚᱱᱫ ᱜᱤᱰᱤ ᱠᱟᱜ ᱠᱷᱟᱱ ᱜᱮ ᱠᱟᱛᱷᱟ ᱪᱟᱵᱟᱭᱮᱱᱟ᱾ ᱯᱨᱳᱜᱨᱟᱢ ᱜᱮ ᱟᱞᱚ ᱦᱩᱭᱩᱜ ᱢᱟ, ᱱᱩᱠᱩ ᱪᱷᱟᱹᱯᱨᱤ ᱦᱚᱸ ᱵᱟᱠᱚ ᱰᱤᱢᱟᱱᱰ ᱫᱟᱲᱮᱭᱟᱜᱼᱟ᱾ ᱟᱵᱚ ᱫᱚ ᱤᱱᱟᱹ ᱦᱤᱞᱳᱜ ᱫᱚ ᱠᱷᱟᱹᱞᱤ ᱢᱚᱪᱟ ᱛᱮᱜᱮ ᱵᱚᱱ ᱜᱟᱞᱢᱟᱨᱟᱣ ᱢᱟ, ᱢᱚᱪᱟ ᱛᱮᱜᱮ ᱵᱚᱱ ᱞᱟᱹᱭ ᱟᱠᱚ ᱢᱟ, ᱡᱟᱦᱟᱸᱭ ᱟᱸᱡᱚᱢ ᱥᱟᱱᱟᱭᱮ ᱠᱷᱟᱱ ᱟᱸᱡᱚᱢᱟᱭ, ᱵᱟᱝ ᱟᱸᱡᱚᱢ ᱥᱟᱱᱟᱭᱮ ᱠᱷᱟᱱ ᱵᱟᱭ ᱟᱸᱡᱚᱢᱟ᱾ ᱠᱤᱱᱛᱩ ᱱᱚᱣᱟ ᱚᱨᱠᱮᱥᱴᱨᱟ ᱯᱨᱳᱜᱨᱟᱢ ᱫᱚ ᱟᱞᱚ ᱦᱩᱭᱩᱜ ᱢᱟ, ᱦᱮᱸ ᱪᱮ? ᱢᱟ ᱛᱟᱦᱚᱞᱮ ᱛᱟᱵᱚᱱ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱣᱟ, ᱠᱚᱢᱮᱱᱴ ᱯᱮ, ᱟᱨ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱥᱟᱶᱛᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱣᱟ᱾ ᱢᱟ ᱛᱚᱵᱮ ᱥᱟᱱᱟᱢ ᱠᱚᱜᱮ ᱡᱚᱦᱟᱨ᱾